ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱡᱟᱦᱟᱸ ᱵᱤᱵᱟᱫ ᱪᱟᱹᱞᱩ ᱟᱠᱟᱱᱟ ᱱᱤᱛᱚᱜ ᱥᱚᱨᱢᱤᱞᱟ ᱦᱮᱢᱵᱨᱚᱢ ᱦᱟᱸᱥᱫᱟ ᱤᱫᱤ ᱠᱟᱛᱮ, ᱛᱚ ᱡᱮᱦᱮᱛᱩ ᱢᱳᱵᱟᱭᱤᱞ ᱱᱟᱢᱵᱟᱨ ᱮᱢ ᱟᱠᱟᱫ ᱛᱟᱭᱟ, ᱚᱱᱟ ᱢᱳᱵᱟᱭᱤᱞ ᱱᱟᱢᱵᱟᱨ ᱨᱮ ᱠᱚᱞ ᱨᱮᱱᱟᱜ ᱤᱧ ᱴᱨᱟᱭᱮᱜᱼᱟ, ᱪᱮᱫ ᱨᱤᱥᱤᱵᱷ ᱮᱜᱼᱟᱭ ᱥᱮ ᱵᱟᱝᱟ᱾ ᱟᱨ ᱚᱱᱟ ᱵᱟᱨᱮᱛᱮ ᱟᱡ ᱵᱟᱨ ᱠᱟᱛᱷᱟᱧ ᱠᱩᱞᱤᱭᱮᱭᱟ, ᱪᱮᱫ ᱠᱚᱭ ᱢᱮᱱᱟ, ᱟᱨ ᱟᱯᱮ ᱥᱟᱢᱟᱝ ᱨᱤᱧ ᱥᱚᱫᱚᱨᱟ᱾ ᱛᱚᱵᱮ ᱠᱚᱞ ᱮᱜ ᱟᱹᱧ, ᱧᱮᱞ ᱞᱮᱜᱮ ᱵᱚᱱ᱾ ᱵᱟᱯᱨᱮ ᱵᱟᱯ, ᱪᱮᱫ ᱧᱩᱛᱩᱢᱮ ᱥᱮᱵᱷ ᱟᱠᱟᱫ ᱛᱟᱭᱟ, ᱧᱮᱞ ᱛᱟᱭ ᱯᱮ, ᱨᱮᱱᱰᱤ ᱢᱟᱜᱤ᱾ ᱛᱟᱨ ᱢᱟᱱᱮ ᱚᱠᱟ ᱞᱮᱠᱟᱱ ᱢᱮᱱᱴᱟᱞᱤᱴᱤ ᱠᱩᱲᱤ ᱦᱚᱯᱚᱱ ᱠᱟᱱᱟᱭ ᱱᱩᱭ, ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱨᱤᱝᱚᱜ ᱠᱟᱱᱟ, ᱠᱤᱱᱛᱩ ᱵᱟᱭ ᱨᱤᱥᱤᱵᱷᱮᱫ ᱠᱟᱱᱟ᱾ ᱨᱤᱝᱚᱜ ᱠᱟᱱᱟ, ᱠᱤᱱᱛᱩ ᱵᱟᱭ ᱨᱤᱥᱤᱵᱷᱮᱫ ᱠᱟᱱᱟ᱾ ᱟᱨ ᱴᱷᱤᱠ ᱜᱮᱭᱟ, ᱵᱟᱨ ᱵᱟᱨ ᱛᱤᱱ ᱪᱟᱨ ᱵᱟᱨ ᱤᱧ ᱴᱨᱟᱭ ᱠᱮᱜᱼᱟ, ᱵᱟᱭ ᱨᱤᱥᱤᱵᱷ ᱞᱮᱜᱼᱟ᱾ ᱛᱚ ᱜᱟᱯᱟ ᱫᱚᱦᱲᱟᱧ ᱴᱨᱟᱭᱟ, ᱧᱮᱞᱟᱵᱚᱱ ᱨᱤᱥᱤᱵᱷ ᱮᱜᱼᱟᱭ ᱥᱮ ᱵᱟᱝ᱾ ᱵᱟᱦ, ᱛᱮᱦᱮᱧ ᱠᱷᱟᱱ ᱜᱮ ᱧᱩᱛᱩᱢᱮ ᱪᱮᱧᱡᱽ ᱟᱠᱟᱫ ᱛᱟᱭᱟ, ᱥᱚᱨᱢᱤᱞᱟ ᱦᱮᱢᱵᱨᱚᱢ ᱦᱟᱸᱥᱫᱟ ᱧᱩᱛᱩᱢᱮ ᱚᱞ ᱟᱠᱟᱫᱼᱟ᱾ ᱴᱨᱟᱭ ᱞᱮᱜᱤᱧ ᱛᱮᱦᱮᱧ ᱯᱟᱹᱨᱤ᱾ ᱛᱮᱦᱮᱧ ᱦᱚᱸ ᱵᱟᱭ ᱨᱤᱥᱤᱵᱷ ᱞᱮᱜᱼᱟ᱾ ᱛᱚ ᱡᱤᱱᱤᱥ ᱦᱩᱭᱩᱜ ᱠᱟᱱᱟ, ᱱᱩᱱ ᱢᱟᱨᱟᱝ ᱟᱵᱚᱱᱟᱜ ᱥᱮᱱᱴᱤᱢᱮᱱᱴ ᱤᱫᱤ ᱠᱟᱛᱮ ᱢᱤᱫᱴᱟᱝ ᱠᱚᱞᱮᱡᱽ ᱥᱴᱩᱰᱮᱱᱴ ᱱᱚᱝᱠᱟ ᱢᱤᱫᱴᱟᱝ ᱮ ᱤᱭᱟᱹ ᱠᱮᱜᱼᱟᱭ᱾ ᱛᱚ ᱢᱮᱱ ᱡᱤᱱᱤᱥ ᱦᱩᱭᱩᱜ ᱠᱟᱱᱟ, ᱩᱱ ᱢᱟᱨᱟᱝ ᱮ ᱜᱟᱹᱞᱛᱤ ᱠᱮᱜᱼᱟ, ᱮᱱ ᱨᱮᱦᱚᱸ ᱟᱡ ᱮ ᱥᱟᱯᱳᱨᱴ ᱮ ᱠᱟᱱᱟ᱾ ᱟᱨ ᱱᱤᱭᱟᱹᱜᱤᱧ ᱢᱮᱱᱟ, ᱡᱩᱫᱤ ᱜᱟᱹᱞᱛᱤ ᱟᱢ ᱵᱟᱢ ᱢᱚᱱᱮᱭᱮᱫ ᱛᱟᱭᱟ, ᱮᱱᱠᱷᱟᱱ ᱟᱢ ᱢᱤᱫ ᱫᱷᱟᱣ ᱪᱟᱞᱟᱜ ᱢᱮ, ᱡᱟᱦᱟᱸ ᱨᱮ ᱨᱚᱵᱤᱱᱫᱨᱚᱱᱟᱛᱷ ᱴᱮᱜᱳᱨ ᱠᱤ ᱱᱮᱛᱟᱡᱤᱭᱟᱜ ᱡᱟᱦᱟᱸ ᱠᱚᱨᱮ ᱥᱴᱟᱪᱩ ᱢᱮᱱᱟᱜᱼᱟ, ᱚᱱᱟ ᱠᱚᱨᱮ ᱟᱢ ᱱᱚᱝᱠᱟ ᱦᱟᱨᱠᱟᱛ ᱜᱮᱞᱟᱭ ᱢᱮ᱾ ᱮᱠᱪᱩᱭᱮᱞᱤ ᱱᱚᱣᱟ ᱥᱮᱭ ᱥᱮ ᱜᱟᱞᱟᱛ ᱠᱟᱱᱟ, ᱛᱚᱵᱮ ᱟᱢᱮᱢ ᱵᱟᱲᱟᱭ ᱧᱟᱢᱟ᱾ ᱟᱨ ᱵᱤᱥᱮᱥ ᱠᱟᱨᱛᱮ ᱥᱴᱩᱰᱮᱱᱴ ᱠᱚᱜᱮ ᱱᱚᱣᱟ ᱠᱚᱢᱟ ᱵᱮᱥᱤ ᱟᱠᱚ ᱥᱤᱱᱥᱤᱭᱟᱨ ᱛᱟᱦᱮᱸ ᱫᱚᱨᱠᱟᱨ ᱱᱚᱣᱟ ᱠᱚ ᱡᱤᱱᱤᱥ᱾ ᱛᱮᱦᱮᱧ ᱡᱩᱫᱤ ᱱᱩᱭ ᱱᱚᱝᱠᱟᱭ ᱠᱟᱹᱢᱤᱭᱮᱜᱼᱟ, ᱡᱟᱦᱟᱸ ᱛᱤᱥᱚᱜ ᱡᱟᱦᱟᱱᱟᱜ ᱱᱚᱠᱨᱤ ᱪᱟᱹᱠᱨᱤ ᱞᱮᱠᱷᱟᱱ ᱦᱚᱸᱭ ᱱᱚᱝᱠᱟᱱ ᱥᱴᱩᱰᱮᱱᱴ ᱠᱚᱫᱚ ᱜᱷᱩᱥ ᱠᱚ ᱡᱚᱢᱟ ᱥᱮ ᱜᱷᱩᱥ ᱠᱚ ᱦᱟᱛᱟᱣᱟ, ᱥᱮ ᱯᱟᱵᱽᱞᱤᱠ ᱞᱟᱹᱜᱤᱫ ᱫᱚ ᱪᱮᱫ ᱦᱚᱸ ᱵᱷᱟᱹᱜᱤ ᱵᱟᱠᱚ ᱠᱟᱹᱢᱤᱭᱟᱠᱚ᱾ ᱟᱫᱚ ᱡᱟᱦᱟᱸ ᱥᱴᱮᱯ ᱯᱩᱞᱤᱥ ᱯᱨᱚᱥᱟᱥᱚᱱ ᱥᱮ ᱠᱚᱞᱮᱡᱽ ᱠᱚᱨᱛᱨᱤᱯᱚᱠᱠᱷᱚ ᱡᱟᱦᱟᱸ ᱥᱴᱮᱯ ᱠᱚ ᱤᱫᱤ ᱟᱠᱟᱫᱼᱟ, ᱟᱹᱰᱤ ᱥᱟᱹᱨᱤ ᱥᱮ ᱟᱹᱰᱤ ᱵᱮᱥ ᱰᱤᱥᱤᱥᱚᱱ ᱜᱮ ᱛᱟᱠᱚ᱾ ᱱᱚᱝᱠᱟ ᱜᱮ ᱥᱟᱵᱟᱠ ᱥᱤᱠᱷᱟᱹᱣ ᱫᱚᱨᱠᱟᱨᱚᱜ ᱠᱟᱱᱟ, ᱵᱟᱝᱠᱷᱟᱱ ᱟᱵᱚ ᱪᱮᱛᱟᱱ ᱨᱮ ᱵᱟᱹᱲᱛᱤ ᱱᱟᱦᱟᱪᱟᱨ ᱪᱟᱞᱟᱣ ᱤᱫᱤᱜᱼᱟ᱾ ᱠᱤᱪᱷᱩ ᱫᱤᱱ ᱢᱟᱲᱟᱝ ᱨᱮ ᱥᱚᱨᱚᱥᱚᱛᱤ ᱯᱩᱡᱟᱹ ᱪᱟᱸᱫᱟ ᱤᱫᱤ ᱠᱟᱛᱮ ᱡᱟᱦᱟᱸ ᱢᱤᱫᱴᱟᱝ ᱟᱵᱚ ᱟᱹᱫᱤᱵᱟᱹᱥᱤ ᱥᱟᱱᱛᱟᱲ ᱪᱮᱛᱟᱱ ᱨᱮ ᱱᱟᱦᱟᱪᱟᱨ ᱦᱩᱭ ᱞᱮᱱᱟ, ᱚᱱᱟ ᱦᱚᱸᱵᱚᱱ ᱧᱮᱞ ᱟᱠᱟᱫ ᱜᱮᱭᱟ᱾ ᱛᱚ ᱥᱚᱨᱢᱤᱞᱟ ᱦᱮᱢᱵᱨᱚᱢ ᱦᱟᱸᱥᱫᱟᱧ ᱢᱮᱛᱟᱭᱟ, ᱟᱢ ᱚᱱᱟ ᱵᱷᱤᱰᱤᱭᱳ ᱵᱟᱢ ᱧᱮᱞ ᱠᱟᱜ ᱠᱷᱟᱱ ᱧᱮᱞ ᱢᱮ, ᱡᱮ ᱟᱵᱚ ᱪᱮᱛᱟᱱ ᱨᱮ ᱪᱮᱫ ᱞᱮᱠᱟ ᱱᱟᱦᱟᱪᱟᱨ ᱦᱩᱭᱩᱜ ᱠᱟᱱᱟ᱾ ᱟᱨ ᱠᱚᱢᱮᱱᱴ ᱠᱟᱛᱮ ᱵᱚᱱ ᱞᱟᱹᱭ ᱢᱟ, ᱱᱚᱣᱟ ᱵᱷᱤᱰᱤᱭᱳ ᱠᱚ ᱡᱟᱦᱟᱸᱭ ᱵᱚᱱ ᱧᱮᱞᱮᱜᱼᱟ, ᱡᱟᱫᱟ ᱥᱮ ᱡᱟᱫᱟ ᱵᱚᱱ ᱥᱮᱭᱟᱨ ᱢᱟ᱾ ᱟᱨ ᱱᱚᱝᱠᱟ ᱡᱟᱦᱟᱸ ᱨᱮᱜᱮ ᱱᱟᱦᱟᱪᱟᱨ ᱦᱩᱭᱩᱜ ᱠᱟᱱᱟ ᱟᱵᱚ ᱪᱮᱛᱟᱱ ᱨᱮ, ᱚᱱᱟ ᱠᱚ ᱱᱚᱝᱠᱟ ᱜᱮ ᱥᱟᱵ ᱨᱟᱠᱟᱵ ᱯᱮ ᱟᱨ ᱮᱠᱡᱩᱴᱚᱜ ᱨᱮᱱᱟᱜ ᱵᱚᱱ ᱪᱮᱥᱴᱟᱭ ᱢᱟ᱾ ᱟᱨ ᱡᱟᱦᱟᱸ ᱛᱤᱱᱟᱹᱝ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱞᱟᱜᱽᱵᱷᱟᱜᱽ ᱟᱵᱚ ᱵᱷᱟᱨᱚᱛ ᱨᱮ 350 ᱜᱟᱱ ᱥᱚᱝᱜᱚᱴᱷᱚᱱ ᱢᱮᱱᱟᱜᱼᱟ᱾ ᱛᱚ ᱱᱤᱛ ᱦᱟᱹᱵᱤᱡ ᱪᱮᱫᱟᱜ ᱥᱚᱨᱢᱤᱞᱟ ᱦᱮᱢᱵᱨᱚᱢ ᱦᱟᱸᱥᱫᱟ ᱤᱫᱤ ᱠᱟᱛᱮ ᱵᱟᱠᱚ ᱫᱩᱲᱩᱵ ᱠᱟᱱᱟ ᱥᱮ ᱵᱟᱠᱚ ᱫᱩᱯᱲᱩᱵ ᱠᱟᱱᱟ? ᱩᱱᱟᱹᱝ ᱥᱚᱝᱜᱚᱴᱷᱚᱱ ᱛᱟᱦᱮᱱ ᱛᱩᱞᱩᱡ ᱪᱮᱫᱟᱜ ᱵᱟᱵᱚᱱ ᱢᱤᱫ ᱫᱟᱲᱮᱭᱟᱜ ᱠᱟᱱᱟ? ᱥᱮ ᱟᱡ ᱵᱤᱨᱩᱫᱽ ᱨᱮ ᱟᱠᱚ ᱟᱛᱳ ᱨᱮᱦᱚᱸ ᱢᱟᱹᱡᱷᱤ ᱯᱟᱨᱜᱟᱱᱟ ᱢᱮᱱᱟᱜ ᱠᱚᱜᱮᱭᱟ, ᱪᱮᱫᱟᱜ ᱵᱟᱠᱚ ᱫᱩᱲᱩᱵ ᱟᱭ ᱠᱟᱱᱟ? ᱟᱨ ᱱᱚᱣᱟ ᱨᱮᱱᱟᱜ ᱟᱯᱰᱮᱴ ᱟᱠᱚ ᱟᱛᱳ ᱦᱚᱲ ᱪᱮᱫᱟᱜ ᱵᱟᱠᱚ ᱮᱢᱟ ᱵᱚᱱ ᱠᱟᱱᱟ? ᱛᱚ ᱤᱧ ᱪᱮᱥᱴᱟᱭᱟᱹᱧ ᱚᱱᱟ ᱟᱛᱳ ᱥᱮᱱ ᱠᱟᱛᱮ ᱢᱤᱫᱴᱟᱝ ᱟᱡ ᱥᱟᱞᱟᱜ ᱨᱚᱯᱚᱲ, ᱚᱱᱟ ᱟᱛᱳ ᱨᱮᱱ ᱢᱟᱹᱡᱷᱤ ᱯᱟᱨᱜᱟᱱᱟ ᱦᱟᱸᱜ ᱥᱟᱞᱟᱜ ᱦᱚᱸ ᱨᱚᱯᱚᱲ ᱠᱟᱛᱮ ᱵᱷᱤᱰᱤᱭᱳ ᱟᱹᱰᱤ ᱞᱚᱜᱚᱱ ᱜᱮ ᱱᱟᱦᱟᱜ ᱤᱧ ᱟᱹᱜᱩᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾